ᱱᱚᱣᱟ ᱥᱟᱨᱱᱟ ᱟᱹᱨᱥᱤ ᱧᱮᱞᱮᱫ ᱠᱟᱱ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱤᱧ ᱜᱮ ᱵᱤᱫᱩ᱾ ᱛᱚᱵᱮ ᱫᱮᱞᱟ ᱵᱚᱱ ᱜᱟᱞᱚᱪᱟ ᱱᱮᱥᱟᱜ 2025 ᱨᱮᱭᱟᱜ ᱥᱚᱦᱨᱟᱭ ᱯᱟᱨᱟᱵᱽ ᱤᱫᱤ ᱠᱟᱛᱮ ᱦᱩᱰᱤᱧ ᱢᱟᱪᱷᱟ ᱜᱟᱞᱚᱪ ᱟᱠᱷᱲᱟ᱾ ᱛᱚᱵᱮ ᱟᱵᱚ ᱵᱚ ᱵᱟᱲᱟᱭᱟ ᱥᱟᱹᱨᱤ ᱥᱚᱦᱨᱟᱭ, ᱢᱟᱲᱦᱟᱱ ᱞᱮᱴᱚ ᱟᱨ ᱢᱚᱬᱮ ᱢᱟᱦᱟ ᱟᱨ ᱵᱟᱝ ᱦᱟᱹᱛᱤ ᱞᱮᱠᱟᱱ ᱥᱚᱦᱨᱟᱭ ᱯᱟᱨᱟᱵᱽ᱾ ᱛᱚᱵᱮ ᱱᱚᱣᱟ ᱠᱟᱛᱷᱟ ᱠᱚ ᱟᱵᱚᱨᱮᱱ ᱦᱟᱯᱲᱟᱢ ᱠᱚ ᱪᱮᱫᱟᱜ ᱠᱚ ᱨᱚᱲ ᱟᱹᱜᱩ ᱟᱠᱟᱫᱟ, ᱱᱚᱣᱟ ᱦᱚᱸ ᱱᱟᱥᱮᱱᱟᱜ ᱵᱚ ᱵᱟᱲᱟᱭᱟ᱾ ᱟᱵᱚ ᱵᱟᱲᱟᱭᱟᱵᱚᱱ ᱟᱵᱚᱣᱟᱜ ᱥᱟᱶᱛᱟ ᱨᱮ ᱛᱮᱦᱮᱧ ᱥᱚᱦᱨᱟᱭ ᱯᱟᱨᱟᱵᱽ ᱫᱚ ᱢᱚᱬᱮ ᱢᱟᱦᱟ ᱡᱟᱜᱮ ᱵᱚ ᱢᱟᱱᱟᱣ ᱛᱮ ᱚᱱᱟ ᱵᱚ ᱨᱚᱲ ᱟᱠᱟᱜᱼᱟ, ᱥᱟᱹᱨᱤ ᱥᱚᱦᱨᱟᱭ, ᱢᱟᱲᱦᱟᱱ ᱞᱮᱴᱚ ᱟᱨ ᱢᱚᱬᱮ ᱢᱟᱦᱟ᱾ ᱟᱨ ᱟᱹᱰᱤ ᱢᱟᱨᱟᱝ ᱯᱟᱨᱟᱵᱽ ᱢᱮᱱᱛᱮ ᱵᱚ ᱢᱟᱱᱟᱣ ᱵᱟᱛᱟᱣ ᱟᱠᱟᱜᱼᱟ, ᱚᱱᱟ ᱢᱮᱱᱛᱮ ᱜᱮ ᱛᱮᱦᱮᱧ ᱦᱟᱹᱛᱤ ᱥᱟᱞᱟᱜ ᱵᱚ ᱛᱩᱞᱟᱹᱡᱚᱠᱷᱟ ᱟᱠᱟᱜᱼᱟ᱾ ᱚᱱᱠᱟ ᱞᱮᱠᱟᱛᱮ ᱵᱚ ᱢᱮᱱᱮᱜᱼᱟ ᱦᱟᱹᱛᱤ ᱞᱮᱠᱟᱱ ᱥᱚᱦᱨᱟᱭ ᱯᱟᱨᱟᱵᱽ᱾ ᱛᱚ ᱟᱥᱚᱞ ᱢᱮᱱᱮᱫ ᱡᱚᱥ ᱫᱚ ᱱᱚᱣᱟ ᱠᱟᱱᱟ ᱡᱮ ᱱᱚᱣᱟ ᱞᱮ ᱞᱮᱸᱜᱮᱡ ᱫᱷᱩᱲᱤ ᱫᱷᱟᱹᱨᱛᱤ ᱨᱮ ᱥᱤᱨᱡᱚᱱᱤᱭᱟᱹ ᱠᱚ ᱢᱟᱹᱱᱢᱤ ᱥᱤᱨᱡᱚᱱ ᱟᱠᱟᱫ ᱵᱚᱱ, ᱪᱮ ᱥᱤᱨᱡᱚᱱ ᱟᱠᱟᱫ ᱵᱚᱱᱮ, ᱟᱨ ᱱᱩᱠᱩ ᱠᱚ ᱟᱹᱥᱩᱞᱚᱜ ᱟᱹᱯᱟᱹᱥᱩᱞᱚᱜ ᱞᱟᱹᱜᱤᱫ ᱟᱨᱦᱚᱸ ᱥᱤᱨᱡᱚᱱᱤᱭᱟᱹ ᱡᱟᱦᱟᱸᱭ ᱫᱚᱭ ᱪᱟᱞ ᱟᱠᱟᱫ ᱵᱚᱱ ᱰᱟᱝᱨᱤ ᱠᱟᱰᱟ, ᱜᱟᱹᱭ ᱵᱤᱛᱠᱤᱞ, ᱢᱤᱦᱩ ᱢᱮᱨᱚᱢ ᱠᱚ᱾ ᱚᱱᱟ ᱢᱮᱱᱛᱮ ᱱᱩᱠᱩ ᱰᱟᱝᱨᱤ ᱠᱟᱰᱟ, ᱜᱟᱹᱭ ᱵᱤᱛᱠᱤᱞ ᱪᱮ ᱵᱟᱝ ᱢᱤᱦᱩ ᱢᱮᱨᱚᱢ ᱠᱚ ᱢᱤᱫ ᱥᱟᱨᱦᱟᱣ ᱛᱮᱭᱟᱜ ᱯᱟᱨᱟᱵᱽ ᱜᱮ ᱥᱚᱦᱨᱟᱭ ᱯᱟᱨᱟᱵᱽ ᱵᱚ ᱢᱮᱱᱮᱜᱼᱟ᱾ ᱚᱱᱟ ᱢᱮᱱᱛᱮ ᱜᱮ ᱛᱮᱦᱮᱧ ᱟᱵᱚ ᱯᱩᱨᱟᱹ ᱡᱮᱜᱮᱛ ᱡᱟᱠᱟᱛ ᱨᱮ ᱥᱚᱦᱨᱟᱭ ᱯᱟᱨᱟᱵᱽ ᱵᱚ ᱢᱟᱱᱟᱣ ᱯᱟᱞᱟᱣᱮᱜᱼᱟ, ᱡᱟᱦᱟᱸ ᱫᱚ ᱠᱟᱱᱟ ᱰᱟᱝᱨᱤ ᱠᱟᱰᱟ, ᱜᱟᱹᱭ ᱵᱤᱛᱠᱤᱞ ᱥᱮ ᱵᱟᱝ ᱢᱤᱦᱩ ᱢᱮᱨᱚᱢ ᱟᱨ ᱵᱚᱸᱜᱟ ᱵᱩᱨᱩ ᱥᱟᱶᱛᱮ ᱟᱵᱚ ᱢᱟᱹᱱᱢᱤ ᱡᱤᱭᱚᱱ ᱠᱚ ᱟᱹᱰᱤ ᱥᱩᱯᱩᱨ ᱥᱟᱹᱜᱟᱹᱭ ᱛᱚᱯᱚᱞ ᱟᱠᱟᱱ ᱥᱮ ᱵᱟᱝ ᱥᱤᱨᱡᱚᱱᱤᱭᱟᱹ ᱛᱚᱲᱮ ᱥᱩᱛᱟᱹᱢ ᱛᱮ ᱛᱚᱞ ᱦᱩᱭ ᱟᱠᱟᱫ, ᱚᱱᱟ ᱢᱮᱱᱛᱮ ᱜᱮ ᱱᱩᱠᱩ ᱠᱚ ᱛᱩᱞᱩᱡ ᱟᱵᱚᱣᱟᱜ ᱛᱮᱦᱮᱧ ᱢᱤᱫ ᱢᱟᱦᱟ ᱨᱮ ᱨᱟᱹᱥᱠᱟᱹ ᱨᱚᱢᱚᱡᱽ ᱨᱮᱭᱟᱜ ᱫᱤᱱ, ᱡᱟᱦᱟᱸ ᱫᱚ ᱠᱟᱱᱟ ᱥᱚᱦᱨᱟᱭ ᱯᱟᱨᱟᱵᱽ᱾ ᱰᱟᱝᱨᱤ ᱠᱟᱰᱟ, ᱜᱟᱹᱭ ᱵᱤᱛᱠᱤᱞ, ᱢᱤᱦᱩ ᱢᱮᱨᱚᱢ ᱠᱚ ᱥᱟᱨᱦᱟᱣ ᱛᱮᱭᱟᱜ ᱜᱮ ᱥᱚᱦᱨᱟᱭ ᱯᱟᱨᱟᱵᱽ᱾ ᱟᱫᱚ ᱢᱟ ᱮᱱᱠᱷᱟᱱ ᱟᱹᱰᱤ ᱵᱟᱹᱲᱛᱤ ᱵᱟᱝ ᱯᱚᱞᱚᱢ ᱠᱟᱛᱮ ᱱᱮᱥᱟᱜ ᱱᱩᱠᱩ ᱰᱟᱝᱨᱤ ᱠᱟᱰᱟ, ᱜᱟᱹᱭ ᱵᱤᱛᱠᱤᱞ ᱥᱮ ᱵᱟᱝ ᱢᱤᱦᱩ ᱢᱮᱨᱚᱢ ᱠᱚ ᱛᱩᱞᱩᱡ ᱢᱟᱹᱱᱢᱤ ᱠᱚ ᱚᱠᱟ ᱞᱮᱠᱟ ᱨᱟᱹᱥᱠᱟᱹ ᱨᱚᱢᱚᱡᱽ ᱛᱟᱞᱟᱛᱮ ᱵᱚᱱ ᱥᱚᱫᱚᱨᱟ, ᱚᱱᱟᱜᱮ ᱱᱮᱥᱟᱜ 2025 ᱨᱮᱭᱟᱜ ᱢᱤᱫ ᱡᱷᱚᱞᱚᱠ ᱟᱹᱛᱩ ᱠᱮᱥᱚᱥᱚᱨᱟ ᱨᱮᱭᱟᱜ᱾ ᱟᱹᱰᱤ ᱵᱟᱹᱲᱛᱤ ᱵᱟᱝ ᱯᱚᱞᱚᱢ ᱠᱟᱛᱮ ᱢᱟ ᱮᱱᱠᱷᱟᱱ ᱵᱚ ᱮᱛᱚᱦᱚᱵ ᱠᱟᱜ ᱨᱮᱜᱮ᱾ चलिए, हमारे इस वक्त मंच में जितने भी तमाम गणमान्य हस्ती, हमारे बुद्धिजीवी बुजुर्ग के जी व्यवस्था हम लोग भी ᱥᱟᱜᱮᱱ ᱥᱟᱶᱛᱟ ᱯᱟᱹᱨᱥᱤ ᱢᱟᱲᱣᱟ ᱠᱮᱥᱚᱥᱚᱨᱟ ᱯᱟᱦᱴᱟ ᱥᱮᱫ ᱠᱷᱚᱱ ᱥᱟᱱᱟᱢ ᱠᱚᱜᱮ ᱟᱭᱢᱟ ᱟᱭᱢᱟ ᱥᱟᱹᱜᱩᱱ ᱫᱟᱨᱟᱢ ᱟᱛᱟᱝ ᱫᱟᱨᱟᱢ ᱠᱟᱱᱟ᱾ ᱥᱟᱶᱛᱮ ᱠᱚ ᱨᱚᱜ ᱟᱠᱟᱫᱼᱟ, ᱚᱱᱟ ᱠᱚᱜᱮ ᱱᱟᱜ ᱥᱟᱞᱟ ᱵᱟᱪᱷᱟᱣ ᱠᱟᱛᱮ ᱛᱮᱦᱮᱧ ᱟᱞᱮ ᱨᱮᱱ ᱵᱟᱪᱷᱚᱱᱤᱭᱟᱹ ᱠᱟᱱᱟ ᱠᱚ, ᱥᱟᱞᱟ ᱢᱤᱫ ᱠᱚᱣᱟ ᱠᱚ᱾ ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮ ᱱᱟᱜ ᱞᱮ ᱪᱷᱟᱹᱴᱭᱟᱹᱨ ᱠᱚᱣᱟ, ᱚᱠᱚᱭ ᱰᱟᱝᱨᱤ ᱚᱠᱟ ᱞᱮᱠᱟ ᱱᱟᱜ ᱨᱚᱜ ᱞᱮᱫ ᱛᱟᱦᱮᱸ ᱠᱟᱱᱟ ᱛᱮᱦᱮᱧ, ᱚᱠᱟ ᱞᱮᱠᱟ ᱨᱟᱹᱥᱠᱟᱹ ᱠᱮᱫ ᱦᱚᱪᱚ ᱠᱮᱫ ᱵᱚᱱᱟ᱾ ᱟᱨ ᱤᱱᱟᱹ ᱠᱟᱛᱮ ᱜᱮ ᱱᱟᱜ ᱟᱞᱮ ᱥᱟᱱᱟᱢ ᱠᱚᱞᱮ ᱞᱟᱹᱭ ᱟᱯᱮᱭᱟ ᱡᱮ ᱚᱠᱚᱭ ᱰᱟᱝᱨᱤ ᱜᱩᱥᱤ ᱚᱠᱟ ᱟᱛᱳ ᱨᱮ ᱡᱮ ᱚᱠᱟ ᱥᱤᱨᱯᱟᱹ ᱠᱤᱱ ᱦᱟᱢᱮᱴ ᱟᱠᱟᱫᱼᱟ, ᱱᱚᱣᱟ ᱱᱟᱦᱟᱜ ᱠᱤᱪᱷᱩ ᱜᱷᱟᱹᱲᱤ ᱯᱚᱨᱮ ᱠᱷᱟᱱ ᱜᱮ ᱱᱟᱦᱟᱜ ᱟᱯᱮ ᱠᱚ ᱥᱟᱢᱟᱝ ᱞᱮ ᱪᱷᱟᱹᱴᱭᱟᱹᱨ ᱠᱚᱣᱟ᱾ ᱟᱨ ᱚᱱᱟ ᱥᱟᱶ ᱥᱟᱶᱛᱮ ᱛᱮᱦᱮᱧ ᱡᱮ ᱥᱤᱸᱜᱟᱹᱲ ᱟᱹᱰᱤ ᱜᱮ ᱟᱭᱢᱟ ᱟᱭᱢᱟ ᱟᱨᱦᱚᱸ ᱱᱚᱝᱠᱟ ᱜᱮ ᱱᱟᱦᱟᱜ ᱞᱮᱛᱟᱲ ᱯᱨᱳᱜᱨᱟᱢ ᱥᱟᱯᱲᱟᱣ ᱟᱠᱟᱱᱟ᱾ ᱧᱩᱛᱩᱢᱟᱱ ᱥᱤᱝᱜᱟᱨ ᱥᱮ ᱡᱟᱦᱟᱸ ᱡᱮ ᱤᱭᱩᱴᱩᱵᱽ ᱨᱮ ᱰᱟᱝᱨᱤ ᱠᱚᱞᱮ ᱟᱲᱟᱜ ᱦᱚᱪᱚᱭᱮᱫ ᱠᱚᱣᱟ, ᱰᱟᱝᱨᱤ ᱠᱤᱥᱟᱹᱬ ᱠᱚ᱾ ᱟᱫᱚ ᱨᱟᱲᱟ ᱚᱠᱛᱚ ᱨᱮ ᱚᱱᱠᱟᱱ ᱰᱟᱝᱨᱤ ᱵᱟᱭᱨᱮ ᱰᱟᱝᱨᱤ ᱠᱚ ᱛᱟᱦᱮᱱᱟ, ᱡᱮ ᱟᱹᱛᱷᱟᱹᱲᱤ ᱠᱚ ᱫᱟᱹᱲᱟ, ᱡᱮ ᱟᱹᱛᱷᱟᱹᱲᱤ ᱠᱚ ᱞᱮᱵᱮᱫ ᱫᱟᱲᱮᱭᱟᱵᱚᱱᱟ᱾ ᱚᱱᱟ ᱠᱷᱟᱹᱛᱤᱨ ᱟᱯᱮ ᱠᱚ ᱥᱟᱱᱟᱢ ᱠᱚ ᱵᱟᱧᱪᱟᱣ ᱞᱟᱹᱜᱤᱫ᱾ ᱱᱚᱛᱮ ᱠᱷᱚᱱᱟᱜ ᱥᱮ᱾ ᱟᱨ ᱡᱮᱛᱮ ᱠᱷᱚᱱ ᱟᱨ ᱢᱤᱫᱴᱟᱝ ᱟᱹᱰᱤ ᱜᱮ ᱞᱟᱹᱠᱛᱤ ᱟᱠᱟᱱ ᱠᱟᱛᱷᱟ ᱟᱯᱮ ᱠᱚ ᱥᱟᱢᱟᱝ ᱨᱮ ᱞᱟᱹᱭ ᱥᱟᱱᱟ ᱞᱤᱧᱟ᱾ ᱱᱚᱣᱟ ᱥᱟᱜᱮᱱ ᱥᱟᱶᱛᱟ ᱢᱟᱨᱥᱟᱞ ᱢᱟᱰᱣᱟ ᱨᱤᱱᱤᱡ ᱜᱮ ᱢᱟᱱᱚᱛᱟᱱ ᱥᱚᱝᱠᱚᱨ ᱥᱚᱨᱮᱱ, ᱟᱹᱵᱤᱱ ᱟᱹᱞᱤᱧᱟᱜ ᱟᱲᱟᱝ ᱡᱩᱫᱤ ᱟᱹᱵᱤᱱᱟᱜ ᱞᱩᱛᱩᱨ ᱨᱮ ᱛᱟᱠᱮᱨᱚᱜ ᱠᱟᱱᱟ, ᱮᱱᱠᱷᱟᱱ ᱟᱹᱰᱤ ᱩᱥᱟᱹᱨᱟ ᱢᱟᱪᱷᱟ ᱱᱚᱰᱮ ᱵᱤᱱ ᱦᱤᱡᱩᱜᱼᱟ᱾ ᱥᱟᱜᱮᱱ ᱥᱟᱶᱛᱟ ᱢᱟᱨᱥᱟᱞ ᱢᱟᱰᱣᱟ ᱠᱮᱥᱚᱥᱚᱨᱟ ᱨᱮᱱ ᱮᱠᱴᱤᱵᱷ ᱢᱮᱢᱵᱟᱨ ᱢᱟᱱᱚᱛᱟᱱ ᱥᱚᱝᱠᱚᱨ ᱥᱚᱨᱮᱱ ᱜᱚᱢᱠᱮ, ᱡᱩᱫᱤ ᱟᱹᱞᱤᱧᱟᱜ ᱟᱲᱟᱝ ᱟᱨ ᱟᱹᱰᱤ ᱨᱟᱹᱥᱠᱟᱹ ᱞᱤᱧ ᱵᱩᱡᱷᱟᱹᱣ ᱟᱠᱟᱫᱼᱟ ᱟᱹᱞᱤᱧ ᱦᱚᱸ᱾ ᱱᱚᱣᱟ ᱱᱮᱢᱰᱤ ᱫᱚ ᱚᱠᱟ ᱱᱮᱢᱰᱤ? ᱡᱷᱟᱹᱨᱤᱭᱟᱹ ᱱᱮᱢᱰᱤ ᱪᱮ ᱚᱠᱟ ᱱᱮᱢᱰᱤ? ᱰᱟᱹᱰᱤ ᱱᱮᱢᱰᱤ᱾ ᱰᱟᱹᱰᱤ ᱱᱮᱢᱰᱤ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱱᱩᱠᱩ ᱫᱚ ᱦᱟᱸᱜ ᱫᱚᱥᱟᱨ ᱥᱤᱨᱯᱟᱹ ᱠᱤᱱ ᱧᱟᱢ ᱟᱠᱟᱫᱼᱟ ᱟᱨ ᱟᱹᱰᱤ ᱨᱟᱹᱥᱠᱟᱹ ᱠᱤᱱ ᱟᱹᱭᱠᱟᱹᱣ ᱠᱮᱜᱼᱟ᱾ ᱢᱤᱫ ᱵᱟᱨ ᱠᱟᱛᱷᱟ ᱟᱯᱮ ᱠᱚ ᱥᱟᱢᱟᱝ ᱨᱮ ᱞᱟᱹᱭ ᱥᱟᱢᱟᱝ ᱠᱮᱜᱼᱟ᱾ ᱟᱪᱪᱷᱟ, ᱢᱟ ᱛᱟᱵᱚᱱ ᱛᱮᱦᱮᱧᱟᱜ ᱯᱨᱳᱜᱨᱟᱢ ᱨᱮ ᱰᱟᱝᱨᱤ ᱠᱷᱩᱱᱴᱟᱹᱣ ᱦᱮᱯᱨᱟᱣ ᱨᱮ ᱯᱨᱚᱛᱷᱚᱢ ᱥᱤᱨᱯᱟᱹ ᱵᱤᱱ ᱧᱟᱢ ᱟᱠᱟᱫᱼᱟ᱾ ᱢᱟᱱᱮ ᱠᱚᱲᱟ ᱢᱟ ᱟᱹᱰᱤ ᱜᱮᱵᱤᱱ ᱵᱟᱭᱟᱨ ᱨᱮᱜᱮ ᱵᱤᱱ ᱧᱮᱞᱚᱜ ᱠᱟᱱᱟ, ᱫᱟᱹᱲᱤᱭᱟᱹ ᱠᱚᱦᱚᱸ ᱢᱟᱱᱮ ᱟᱹᱰᱤ ᱜᱮ ᱛᱟᱵᱤᱱ ᱰᱟᱴ ᱵᱚᱰ ᱜᱮ ᱧᱮᱞᱚᱜ ᱠᱟᱱᱟ᱾ ᱟᱨ ᱪᱮᱫ ᱞᱮᱠᱟ ᱰᱟᱝᱨᱤ ᱱᱩᱱᱟᱹᱜ ᱵᱟᱭᱟᱨ ᱰᱟᱝᱨᱤ ᱵᱤᱱ ᱫᱚᱦᱚ ᱟᱠᱟᱫ, ᱚᱠᱟ ᱞᱮᱠᱟ ᱛᱮᱵᱤᱱ ᱱᱩᱠᱤᱱ ᱵᱤᱱ ᱠᱚᱱᱴᱨᱳᱞ ᱫᱟᱲᱮᱭᱟᱠᱤᱱ ᱠᱟᱱᱟ, ᱚᱱᱟ ᱟᱹᱵᱤᱱ ᱢᱤᱫ ᱵᱟᱨ ᱠᱟᱛᱷᱟ ᱫᱤᱥᱚᱢ ᱦᱚᱲ ᱵᱤᱱ ᱵᱟᱲᱟᱭ ᱦᱚᱪᱚ ᱠᱚᱣᱟ᱾ ᱟᱹᱰᱤ ᱟᱹᱰᱤ ᱥᱟᱨᱦᱟᱣ ᱱᱚᱣᱟ ᱠᱮᱥᱚᱨᱥᱚᱨᱟ ᱟᱹᱛᱩ ᱨᱮ, ᱢᱟᱱᱮ ᱟᱹᱰᱤ ᱠᱚᱢ ᱥᱚᱢᱚᱭ ᱨᱮ ᱱᱚᱣᱟ ᱰᱟᱝᱨᱤ ᱠᱷᱩᱱᱴᱟᱹᱣ ᱞᱤᱧ ᱥᱮᱴᱮᱨ ᱮᱱᱟ, ᱟᱫᱚ ᱟᱹᱰᱤ ᱠᱩᱥᱤ ᱞᱤᱧ ᱵᱩᱡᱷᱟᱹᱣ ᱮᱫᱟ ᱟᱨ ᱟᱹᱰᱤ ᱨᱟᱹᱥᱠᱟᱹ᱾ ᱟᱨ ᱰᱟᱝᱨᱤ ᱫᱚ ᱱᱩᱭ ᱫᱚ ᱦᱩᱰᱤᱧ ᱫᱷᱟᱨᱟ ᱠᱷᱚᱱ ᱜᱮ ᱦᱟᱸᱜ ᱮ ᱨᱚᱜ ᱵᱟᱲᱟᱭᱟ, ᱪᱟᱞ ᱮ ᱠᱷᱩᱱᱴᱟᱹᱣ ᱵᱟᱲᱟᱭ ᱛᱮ, ᱚᱱᱠᱟᱛᱮ ᱱᱩᱭ ᱫᱚ ᱦᱟᱸᱜ ᱞᱤᱧ ᱥᱟᱹᱵᱩᱫ ᱟᱠᱟᱫᱮᱭᱟ᱾ ᱢᱟᱱᱮ ᱪᱮᱫ, ᱟᱹᱰᱤ ᱥᱟᱹᱵᱩᱫ ᱜᱮ ᱢᱮᱱᱟᱭᱟ, ᱱᱤᱛᱚᱝ ᱦᱚᱸ ᱦᱚᱲ ᱵᱷᱤᱲ ᱨᱮ ᱚᱸᱰᱮ ᱢᱮᱱᱟᱭᱟ᱾ ᱟᱨ ᱱᱤᱛᱚᱝ ᱦᱚᱸ ᱚᱱᱟ ᱟᱬᱜᱟᱛ ᱨᱮ ᱞᱟᱫᱮ ᱠᱟᱜᱼᱟ, ᱪᱮᱫ ᱮᱱᱠᱷᱟᱱ ᱠᱷᱟᱲᱵᱟᱲᱟᱜᱼᱟ ᱦᱟᱸᱜ ᱦᱚᱲ ᱵᱷᱤᱲ ᱛᱮ, ᱚᱱᱟᱛᱮ ᱵᱟᱞᱮ ᱤᱫᱤᱭᱮ ᱠᱟᱱᱟ᱾ ᱟᱫᱚ ᱟᱹᱰᱤ ᱠᱩᱥᱤ ᱞᱤᱧ ᱵᱩᱡᱷᱟᱹᱣᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ᱾ ᱟᱨᱚ ᱰᱤᱡᱮ ᱞᱟᱜᱽᱬᱮ ᱮᱱᱮᱡ ᱦᱟᱸᱜ ᱦᱮᱱᱟᱜᱼᱟ, ᱟᱫᱚ ᱥᱮᱥ ᱠᱷᱟᱱ ᱦᱟᱸᱜ ᱞᱮ ᱨᱩᱣᱟᱹᱲᱟ᱾ ᱦᱚᱸ ᱥᱮ? ᱟᱫᱚ ᱟᱹᱰᱤ ᱨᱟᱹᱥᱠᱟᱹ ᱜᱮ, ᱟᱨᱚ ᱠᱟᱞᱚᱢ ᱵᱚ ᱧᱟᱯᱟᱢᱟ ᱚᱱᱠᱟ ᱜᱮ᱾ ᱟᱨᱚ ᱱᱚᱝᱠᱟ ᱨᱚᱦᱚᱲ ᱪᱤᱴᱷᱤ ᱥᱟᱠᱟᱢ ᱞᱤᱧ ᱵᱟᱰᱟᱭ ᱧᱟᱢ ᱞᱮᱠᱷᱟᱱ ᱦᱤᱡᱩᱜ ᱜᱮᱭᱟᱞᱮ ᱦᱟᱸᱜ᱾ ᱟᱨ ᱴᱷᱤᱠ ᱜᱮᱭᱟ, ᱛᱚᱵᱮ ᱱᱤᱭᱟᱹ ᱠᱚ ᱠᱟᱛᱷᱟ ᱠᱚ ᱢᱮᱱ ᱵᱟᱲᱟ ᱠᱟᱛᱮ ᱞᱤᱧ ᱢᱩᱪᱟᱹᱫ ᱠᱟᱜ ᱠᱟᱱᱟ᱾ ᱟᱹᱰᱤ ᱟᱹᱰᱤ ᱥᱟᱨᱦᱟᱣ᱾ ᱟᱨ ᱢᱤᱫᱴᱮᱱ ᱠᱟᱛᱷᱟ, ᱟᱹᱵᱤᱱ ᱵᱤᱱ ᱞᱟᱹᱭ ᱠᱮᱫᱟ ᱰᱟᱝᱨᱤ ᱛᱟᱵᱚᱱ ᱟᱹᱰᱤ ᱜᱮ ᱵᱟᱭᱟᱨ ᱜᱮ, ᱟᱹᱰᱤ ᱜᱮ ᱱᱟᱯᱟᱭ ᱨᱚᱜ ᱜᱮᱭᱟ᱾ ᱢᱟᱱᱮ ᱞᱩᱜᱽᱲᱤ ᱠᱚ ᱛᱟᱯᱮ ᱚᱲᱮᱡ ᱞᱮᱱᱠᱷᱟᱱ ᱫᱚ ᱢᱟᱱᱮ ᱫᱩᱨᱡᱤ ᱠᱚᱫᱚ ᱵᱟᱯᱮ ᱦᱚᱦᱚ ᱠᱚᱣᱟ, ᱰᱟᱝᱨᱤ ᱜᱮ ᱛᱟᱯᱮ ᱨᱚᱜᱟᱭ, ᱰᱟᱝᱨᱤ ᱜᱮ ᱛᱟᱯᱮ ᱨᱚᱜᱟᱭ᱾ ᱦᱳᱭ, ᱰᱟᱝᱨᱤ ᱦᱟᱨᱛᱟᱭ ᱨᱚᱜᱟ᱾ ᱦᱟᱨᱛᱟᱭ ᱨᱚᱜᱟ, ᱴᱷᱤᱠ ᱵᱤᱱ ᱞᱟᱹᱭ ᱠᱮᱜᱼᱟ, ᱰᱟᱝᱨᱤ ᱦᱟᱨᱛᱟᱭ ᱨᱚᱜᱟᱭ᱾ ᱟᱹᱰᱤ ᱜᱮ ᱨᱟᱹᱥᱠᱟᱹ ᱠᱷᱚᱵᱚᱨ ᱟᱨ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱟᱫᱚ ᱱᱚᱣᱟ ᱥᱤᱨᱯᱟᱹ ᱫᱚ ᱯᱩᱭᱞᱩ ᱵᱟᱨ ᱵᱤᱱ ᱧᱟᱢ ᱟᱠᱟᱫ ᱪᱮ ᱢᱟᱲᱟᱝ ᱦᱚᱸ ᱯᱨᱚᱛᱷᱚᱢ ᱥᱤᱨᱯᱟᱹ ᱵᱤᱱ ᱦᱟᱢᱮᱴ ᱵᱟᱲᱟ ᱟᱠᱟᱫ? ᱱᱮᱥ ᱫᱚ ᱞᱳᱣᱟᱰᱤ ᱞᱤᱧ ᱤᱫᱤ ᱞᱮᱫᱮᱭᱟ ᱦᱚᱞᱟ ᱜᱮ ᱛᱟᱦᱮᱸᱫ, ᱟᱫᱚ ᱦᱚᱞᱟ ᱫᱚ ᱥᱮᱠᱮᱱᱰ ᱯᱨᱟᱭᱤᱡᱽ ᱞᱤᱧ ᱦᱟᱢᱮᱴ ᱟᱠᱟᱫᱼᱟ, ᱟᱨ ᱠᱟᱰᱟ ᱯᱷᱟᱨᱥᱴ ᱯᱨᱟᱭᱤᱡᱽ ᱫᱚ ᱦᱟᱢᱮᱴ ᱟᱠᱟᱫᱼᱟ ᱦᱚᱞᱟ ᱦᱟᱸᱜ᱾ ᱟᱹᱞᱤᱧ ᱱᱚᱝᱠᱟ ᱟᱹᱞᱤᱧᱟᱜ ᱢᱚᱱᱮ ᱨᱮ ᱠᱟᱹᱴᱤᱡ ᱱᱟᱥᱮ ᱱᱟᱥᱮ ᱩᱭᱦᱟᱹᱨ ᱦᱤᱡᱩᱜ ᱠᱟᱱᱟ, ᱥᱮᱱᱮᱱ ᱥᱮᱨᱢᱟ ᱯᱟᱞᱮᱱ ᱢᱚᱴᱟᱢᱩᱴᱤ 10ᱴᱟ ᱜᱚᱴᱟᱝ ᱜᱟᱱ ᱥᱤᱨᱯᱟᱹ ᱟᱹᱰᱤ ᱜᱟᱱ ᱟᱭᱢᱟ ᱟᱭᱢᱟ ᱡᱟᱭᱜᱟ ᱨᱮᱵᱤᱱ ᱦᱟᱢᱮᱴ ᱞᱮᱫ ᱛᱟᱦᱮᱸ ᱠᱟᱱᱟ᱾ ᱟᱹᱞᱤᱧᱟᱜ ᱡᱟᱦᱟᱸ ᱞᱤᱧ ᱩᱭᱦᱟᱹᱨᱟ, ᱢᱟᱱᱮ ᱱᱚᱣᱟ ᱪᱷᱳᱴᱟ ᱠᱩᱱᱟᱵᱮᱲᱟ, ᱡᱚᱡᱚᱥᱟᱹᱭ, ᱞᱳᱣᱟᱰᱤ, ᱟᱨᱦᱚᱸ ᱟᱹᱰᱤ ᱜᱟᱱ ᱡᱟᱭᱜᱟ ᱠᱚᱨᱮ ᱞᱤᱧ ᱧᱮᱞ ᱵᱟᱲᱟ ᱞᱮᱫ ᱵᱤᱱᱟ ᱛᱟᱦᱮᱸᱫ᱾ ᱟᱫᱚ ᱱᱮᱥᱟᱜ ᱥᱤᱡᱚᱱ ᱨᱮ ᱫᱚ ᱱᱤᱭᱟᱹ ᱵᱟᱨ ᱜᱮ ᱯᱨᱚᱛᱷᱚᱢ ᱥᱤᱨᱯᱟᱹ ᱵᱤᱱ ᱦᱟᱢᱮᱴ ᱟᱠᱟᱫᱼᱟ᱾ ᱦᱳᱭ, ᱢᱟᱱᱮ ᱱᱚᱰᱮ ᱫᱚ ᱦᱟᱸᱜ ᱥᱮᱠᱮᱱᱰ ᱵᱟᱨ ᱦᱩᱭᱩᱜ ᱠᱟᱱᱟ, ᱦᱚᱞᱟ ᱞᱳᱣᱟᱰᱤ ᱛᱟᱦᱮᱸᱫ ᱟᱨ ᱛᱮᱦᱮᱧ ᱱᱚᱰᱮ ᱦᱟᱸᱜ᱾ ᱢᱟᱱᱮ ᱛᱮᱦᱮᱧ ᱫᱚ ᱯᱨᱚᱛᱷᱚᱢ ᱥᱤᱨᱯᱟᱹ᱾ ᱛᱮᱦᱮᱧ ᱫᱚ ᱱᱚᱰᱮ ᱯᱨᱚᱛᱷᱚᱢ ᱥᱤᱨᱯᱟᱹ, ᱦᱚᱞᱟ ᱫᱚ ᱥᱮᱠᱮᱱᱰ ᱯᱨᱟᱭᱤᱡᱽ ᱛᱟᱦᱮᱸᱫ ᱞᱳᱣᱟᱰᱤ ᱨᱮᱫᱚ᱾ ᱟᱹᱰᱤ ᱟᱹᱰᱤ ᱥᱟᱨᱦᱟᱣ᱾ ᱮᱠᱟᱞ ᱜᱮ ᱥᱚᱠᱛᱚ ᱛᱟᱵᱚᱱ ᱛᱟᱦᱮᱸ ᱥᱮ ᱛᱮᱦᱮᱧ ᱨᱤᱱ ᱣᱤᱱᱟᱨ ᱠᱟᱱᱟ ᱠᱤᱱ᱾ ᱟᱨ ᱥᱟᱭᱠᱮᱞ ᱠᱚ ᱛᱩᱞ ᱠᱟᱛᱮ ᱵᱟᱭᱟᱨ ᱞᱮᱠᱟ ᱟᱵᱤᱱ ᱫᱚ ᱛᱩᱞ ᱧᱚᱜ ᱠᱟᱛᱮ ᱡᱮᱢᱚᱱ ᱛᱮ ᱫᱤᱥᱚᱢ ᱦᱚᱲ ᱛᱟᱭᱱᱚᱢ ᱯᱟᱦᱴᱟ ᱨᱮ ᱡᱟᱦᱟᱸ ᱠᱚ ᱛᱤᱸᱜᱩ ᱠᱟᱱᱟ ᱠᱚ, ᱩᱱᱠᱩ ᱵᱟᱠᱚ ᱧᱮᱞ ᱠᱟᱱᱟ᱾ ᱢᱟ ᱮᱱᱠᱷᱟᱱ ᱱᱩᱠᱩ ᱫᱚ ᱱᱮᱥ ᱨᱮᱱ ᱪᱟᱢᱯᱤᱭᱟᱱ᱾ ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱟᱵᱚᱨᱮᱱ ᱤᱭᱩᱴᱩᱵᱟᱨᱥ ᱠᱚ ᱤᱭᱩᱴᱩᱵᱽ ᱪᱮᱱᱮᱞ ᱢᱟᱫᱽᱫᱷᱚᱢ ᱛᱮ ᱥᱳᱥᱟᱞ ᱢᱤᱰᱤᱭᱟ ᱛᱮ ᱫᱤᱥᱚᱢ ᱡᱟᱠᱟᱛ ᱨᱮᱵᱚᱱ ᱧᱮᱞ ᱦᱚᱪᱚ ᱠᱚᱣᱟ ᱵᱚᱱ᱾ के साथ साथ और भी हमारे गणमान्य अतिथि हमारे इस कार्यक्रम में पहुंचे हैं। चलिए, इस यादगार पल को हम लोग कैमरे में कैद करें, ताकि ये प्रोग्राम, ताकि सोशल मीडिया के जरिए दुनिया के हर कोने में इस प्रोग्राम को हम लोग लाइव कर पाएं। इसके लिए मैं आप सबका तहे दिल से मैं शुक्रिया अदा करना चाहूंगा। ᱪᱚᱞᱚ, ᱟᱹᱰᱤ ᱟᱹᱰᱤ ᱫᱷᱚᱱᱭᱚᱵᱟᱫ᱾ ᱠᱮᱥᱚ ᱥᱚᱨᱚᱯ ᱯᱟᱦᱴᱟ ᱥᱮᱫ ᱠᱷᱚᱱᱟᱜ ᱥᱟᱯᱲᱟᱣ ᱠᱚᱢᱤᱴᱤ ᱟᱹᱞᱤᱧ ᱢᱤᱫ ᱵᱟᱨ ᱠᱟᱛᱷᱟ ᱢᱮᱱ ᱞᱟᱹᱜᱤᱫ ᱪᱟᱱᱥ ᱯᱮ ᱮᱢᱟᱫ ᱞᱤᱧᱟ᱾ ᱟᱨ ᱛᱮᱦᱮᱧ ᱱᱚᱣᱟ ᱥᱚᱦᱨᱟᱭ ᱧᱩᱛᱩᱢ ᱛᱮ ᱡᱟᱦᱟᱸ ᱪᱟᱨᱦᱟᱣ ᱦᱩᱭᱱᱟ, ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ᱾ ᱟᱨ ᱱᱩᱱᱟᱹᱜ ᱥᱟᱸᱜᱮ ᱦᱚᱲ ᱦᱮᱡ ᱠᱟᱛᱮ ᱱᱚᱣᱟ ᱥᱟᱯᱲᱟᱣ ᱠᱚᱢᱤᱴᱤᱭᱟᱜ ᱥᱚᱵᱷᱟ ᱵᱚ ᱵᱟᱲᱦᱟᱣ ᱠᱮᱜᱼᱟ᱾ ᱟᱹᱞᱤᱧ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱨᱚᱨᱚᱜ ᱰᱟᱹᱝᱨᱤ ᱠᱚᱦᱚᱸ ᱟᱹᱰᱤ ᱪᱮᱦᱨᱟ ᱠᱚ ᱨᱚᱜ ᱠᱮᱜᱼᱟ, ᱟᱹᱞᱤᱧ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱨ ᱱᱚᱝᱠᱟ ᱜᱮ ᱟᱵᱚᱣᱟᱜ ᱡᱟᱦᱟᱸ ᱛᱤᱱᱟᱹᱜ ᱜᱮ ᱯᱨᱳᱜᱨᱟᱢ ᱠᱚ ᱦᱩᱭᱩᱜᱼᱟ, ᱜᱚᱴᱟ ᱜᱮ ᱡᱮᱢᱚᱱ ᱡᱚᱛᱚ ᱜᱮ ᱦᱤᱡᱩᱜ ᱢᱟ᱾ ᱟᱨ ᱱᱤᱱᱟᱹᱜ ᱜᱮ ᱢᱮᱱ ᱠᱟᱛᱮ ᱜᱮ ᱟᱹᱞᱤᱧ ᱫᱚ ᱱᱚᱰᱮ ᱞᱤᱧ ᱢᱩᱪᱟᱹᱫᱮᱜᱼᱟ᱾ ᱟᱹᱰᱤ ᱟᱹᱰᱤ ᱫᱷᱚᱱᱭᱚᱵᱟᱫ ᱡᱚᱛᱚ ᱠᱚᱜᱮ᱾ ᱟᱹᱰᱤ ᱟᱹᱰᱤ ᱥᱟᱨᱦᱟᱣ᱾ ᱟᱹᱰᱤ ᱜᱮ ᱱᱟᱯᱟᱭ ᱡᱚᱛᱷᱟᱛ ᱠᱟᱛᱷᱟ ᱥᱩᱵᱷᱟᱥ ᱪᱚᱱᱫᱨᱚ ᱦᱟᱸᱥᱫᱟ ᱛᱟᱹᱠᱤᱱ ᱟᱵᱚ ᱠᱚ ᱥᱟᱢᱟᱝ ᱨᱮ ᱞᱟᱹᱭ ᱠᱮᱜᱼᱟ ᱡᱮ ᱱᱚᱝᱠᱟᱱᱟᱜ ᱯᱨᱳᱜᱨᱟᱢ ᱟᱛᱳ ᱴᱚᱞᱟ ᱨᱮ ᱥᱮ ᱵᱟᱝ ᱟᱵᱚᱣᱟᱜ ᱟᱹᱰᱤ ᱜᱟᱱ ᱟᱛᱳ ᱜᱚᱴᱟ ᱨᱮᱵᱚᱱ ᱧᱮᱞ ᱧᱟᱢ ᱫᱟᱲᱮᱭᱟᱜ ᱠᱟᱱᱟ ᱵᱚᱱ, ᱫᱤᱥᱚᱢ ᱥᱚᱦᱨᱟᱭ ᱫᱮᱥ ᱵᱚᱫᱽᱱᱟᱢ ᱞᱮᱠᱟ ᱛᱮᱵᱚᱱ ᱢᱟᱱᱟᱣᱮᱫᱼᱟ ᱵᱚᱱ᱾ ᱟᱫᱚ ᱱᱚᱣᱟ ᱫᱚ ᱢᱤᱫᱴᱮᱱ ᱥᱤᱠᱷᱱᱟᱹᱛ ᱵᱚᱱ ᱧᱟᱢᱮᱜᱼᱟ ᱡᱮ ᱟᱵᱚᱣᱟᱜ ᱥᱟᱶᱛᱟ ᱨᱮᱭᱟᱜ ᱪᱮᱫ ᱞᱮᱠᱟ ᱯᱚᱨᱚᱵᱽ ᱯᱩᱱᱟᱹᱭ ᱨᱮ ᱪᱮᱫ ᱞᱮᱠᱟ ᱟᱵᱚᱣᱟᱜ ᱦᱚᱨᱚᱜ ᱵᱟᱸᱫᱮ ᱠᱟᱱᱟ, ᱚᱠᱟ ᱞᱮᱠᱟ ᱵᱚᱱ ᱮᱱᱮᱡ ᱥᱮᱨᱮᱧᱟ, ᱟᱨ ᱥᱚᱦᱨᱟᱭ ᱫᱚ ᱪᱮᱫ ᱠᱟᱱᱟ, ᱱᱚᱣᱟ ᱠᱚ ᱟᱹᱰᱤ ᱜᱟᱱ ᱠᱤᱪᱷᱩ ᱱᱚᱣᱟ ᱥᱮᱫᱟᱭ ᱟᱵᱚᱨᱮᱱ ᱦᱟᱯᱲᱟᱢ ᱠᱚᱠᱚ ᱞᱟᱹᱭ ᱦᱚᱴᱚ ᱠᱟᱜᱼᱟ ᱠᱚ᱾ ᱟᱨ ᱱᱚᱣᱟ ᱫᱚ ᱠᱟᱰᱟ, ᱰᱟᱝᱨᱤ, ᱢᱮᱨᱚᱢ, ᱵᱷᱤᱰᱤ ᱡᱮᱛᱮ ᱠᱚᱣᱟᱜ ᱨᱟᱹᱥᱠᱟᱹ ᱥᱟᱶᱛᱮ ᱢᱟᱹᱱᱢᱤ ᱵᱚᱱ ᱨᱟᱹᱥᱠᱟᱹᱭᱮᱫ ᱜᱮᱭᱟ ᱵᱚᱱ᱾ ᱟᱨ ᱚᱱᱟ ᱞᱟᱹᱜᱤᱫ ᱛᱮ ᱥᱟᱱᱟᱢ ᱠᱚᱵᱚᱱ ᱥᱮᱴᱮᱨ ᱠᱟᱱᱟ ᱨᱟᱹᱥᱠᱟᱹ ᱵᱮᱲᱟ ᱨᱮ᱾ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ ᱜᱚᱢᱠᱮ᱾ ᱤᱱᱟᱹ ᱜᱮ ᱢᱮᱱ ᱠᱟᱛᱮ ᱟᱵᱮᱱ ᱴᱷᱮᱱ ᱠᱷᱚᱱ ᱟᱨ ᱱᱚᱣᱟ ᱠᱞᱟᱵᱽ ᱯᱟᱦᱴᱟ ᱥᱮᱫ ᱠᱷᱚᱱ ᱟᱵᱮᱱ ᱥᱟᱨᱦᱟᱣ ᱞᱮ ᱪᱟᱞ᱾